ᱟᱨ ᱛᱮᱦᱮᱧ ᱦᱚᱸ ᱫᱷᱚᱨᱚ ᱟᱞᱮ ᱵᱟᱞᱮ ᱦᱮᱡ ᱠᱚᱜᱼᱟ ᱥᱮ, ᱮᱱᱠᱷᱟᱱ ᱫᱚ ᱱᱚᱣᱟ ᱜᱮ ᱦᱚᱲ ᱠᱚ ᱨᱚᱲ ᱠᱮᱭᱟ ᱡᱮ ᱵᱟᱝᱟ ᱩᱱᱠᱩᱣᱟᱜ ᱵᱷᱩᱞ ᱢᱮᱱᱟᱜᱼᱟ, ᱚᱱᱟ ᱠᱷᱟᱹᱛᱤᱨ ᱵᱟᱠᱚ ᱦᱤᱡᱩᱜ ᱠᱟᱱᱟ᱾ ᱚᱱᱟ ᱠᱷᱟᱹᱛᱤᱨ ᱟᱞᱮ ᱞᱮ ᱢᱮᱱ ᱠᱮᱭᱟ ᱡᱟᱦᱟᱸ ᱜᱮ ᱦᱩᱭᱮᱱ, ᱛᱟᱺᱜᱤᱭᱮᱭᱟ ᱵᱚᱱ, ᱢᱟᱹᱡᱷᱤ ᱦᱤᱡᱩᱜᱼᱟ, ᱛᱟᱨᱯᱚᱨᱮ ᱞᱮ ᱥᱮᱱᱚᱜᱼᱟ᱾ ᱛᱚ ᱱᱚᱣᱟ ᱠᱚ ᱟᱹᱰᱤ ᱜᱟᱱ ᱡᱤᱱᱤᱥ ᱢᱤᱥᱴᱮᱠᱚᱜ ᱠᱟᱱᱟ, ᱡᱟᱦᱟᱸ ᱫᱚ ᱤᱧᱟᱹᱜ ᱤᱢᱮᱡᱽ ᱪᱮᱛᱟᱱ ᱨᱮᱦᱚᱸ ᱤᱯᱷᱮᱠᱴ ᱯᱟᱲᱟᱜ ᱠᱟᱱᱟ᱾ ᱟᱞᱮ ᱫᱚ ᱵᱟᱞᱮ ᱫᱚᱦᱚᱭᱮᱭᱟ, ᱮᱢ ᱚᱰᱚᱠᱮᱭᱟᱞᱮ, ᱚᱱᱠᱟ ᱠᱤᱱ ᱢᱮᱱ ᱠᱮᱜᱼᱟ᱾ ᱚᱠᱚᱭ ᱯᱟᱦᱴᱟ ᱠᱷᱚᱱ ᱱᱚᱣᱟ ᱫᱚᱠᱤᱱ ᱢᱮᱱ ᱠᱮᱜᱼᱟ? ᱠᱚᱲᱟ ᱯᱟᱥᱴᱟ, ᱟᱡ ᱵᱟᱵᱟ ᱦᱟᱸᱜ ᱮ ᱢᱮᱱ ᱠᱮᱜᱼᱟ᱾ ᱟᱪᱪᱷᱟ᱾ ᱟᱹᱞᱤᱧ ᱢᱟᱞᱤᱧ ᱠᱷᱚᱡᱚᱜᱚᱜ ᱠᱟᱱᱟ, ᱛᱮᱦᱮᱧ ᱜᱮ ᱡᱟᱦᱟᱱᱟᱜ ᱵᱤᱱ ᱴᱷᱤᱠᱟᱹ ᱟᱹᱞᱤᱧᱟ, ᱦᱳᱭ ᱠᱤ ᱵᱟᱠᱷᱟᱱ ᱵᱟᱝ᱾ ᱟᱹᱞᱤᱧ 100 ᱫᱤᱱ ᱫᱚ ᱵᱟᱹᱞᱤᱧ ᱫᱟᱹᱲ ᱫᱟᱲᱮᱭᱟᱜᱼᱟ, ᱪᱮ 100 ᱫᱤᱱ ᱦᱚᱯᱚᱱ ᱦᱚᱸ ᱵᱟᱹᱞᱤᱧ ᱟᱹᱜᱩ ᱫᱟᱲᱮᱭᱟᱠᱚᱣᱟ᱾ ᱟᱹᱞᱤᱧ ᱱᱤᱛᱚᱜ ᱯᱩᱱᱭᱟᱹ ᱜᱟᱹᱰᱤ ᱵᱷᱟᱲᱟ ᱟᱠᱟᱱᱟ, ᱥᱟᱺᱜᱤᱧ ᱠᱷᱚᱱ ᱞᱤᱧ ᱦᱤᱡᱩᱜ ᱠᱟᱱᱟ᱾ ᱱᱚᱣᱟ ᱟᱹᱵᱤᱱ ᱵᱤᱱ ᱢᱮᱱᱟ ᱡᱮ ᱛᱮᱦᱮᱧ ᱜᱮ ᱟᱹᱞᱤᱧ ᱫᱚ ᱯᱷᱟᱭᱱᱟᱞ ᱞᱤᱧ ᱵᱤᱱ, ᱵᱟᱭ ᱦᱩᱭ ᱫᱟᱲᱮᱭᱟᱜᱼᱟ᱾ ᱛᱚ ᱡᱚᱦᱟᱨ ᱜᱮ ᱜᱟᱛᱮ ᱠᱚ, ᱛᱮᱦᱮᱧᱟᱜ ᱱᱟᱣᱟ ᱵᱷᱤᱰᱤᱭᱳ ᱨᱮ ᱡᱚᱛᱚ ᱜᱮ ᱥᱟᱹᱜᱩᱱ ᱫᱟᱨᱟᱢ᱾ ᱛᱚ ᱵᱟᱲᱟᱭ ᱜᱮᱭᱟᱵᱚᱱ ᱠᱚᱫᱤᱱ ᱠᱷᱚᱱ ᱟᱹᱰᱤ ᱡᱳᱨ ᱢᱤᱫᱴᱮᱱ ᱠᱚᱱᱴᱨᱳᱵᱷᱟᱨᱥᱤ ᱪᱟᱞᱟᱜ ᱠᱟᱱ ᱛᱟᱦᱮᱱᱟ, ᱡᱟᱦᱟᱸ ᱫᱚ ᱞᱚᱵᱚ ᱦᱟᱸᱥᱫᱟ ᱟᱨ ᱡᱟᱦᱟᱸ ᱫᱚ ᱥᱳᱞᱳᱢᱤ ᱢᱩᱨᱢᱩ, ᱛᱚ ᱩᱱᱠᱤᱱ ᱛᱟᱞᱟᱨᱮ ᱫᱩᱞᱟᱹᱲ ᱛᱟᱦᱮᱸ ᱠᱟᱱᱟ᱾ ᱩᱱ ᱠᱷᱚᱱ ᱜᱮ ᱱᱤᱭᱟᱹ ᱠᱚᱱᱴᱨᱳᱵᱷᱟᱨᱥᱤ ᱫᱚ ᱪᱟᱞᱟᱜ ᱠᱟᱱ ᱛᱟᱦᱮᱱᱟ᱾ ᱩᱱ ᱡᱚᱠᱷᱚᱱ ᱜᱮ ᱵᱟᱲᱟᱭ ᱧᱟᱢᱚᱜ ᱠᱟᱱ ᱛᱟᱦᱮᱱᱟ ᱡᱮ ᱵᱚᱞᱮ ᱞᱚᱵᱚ ᱦᱟᱸᱥᱫᱟ ᱨᱮᱱ ᱢᱤᱫᱴᱮᱱ ᱵᱟᱹᱦᱩᱭ ᱛᱟᱦᱮᱸ ᱠᱟᱱ ᱛᱟᱭᱟ, ᱡᱟᱦᱟᱸ ᱫᱚ ᱢᱟᱫᱷᱚ ᱦᱟᱸᱥᱫᱟ ᱤᱫᱤ ᱠᱟᱛᱮ᱾ ᱛᱚ ᱚᱱᱟᱜᱮ ᱛᱮᱦᱮᱧ ᱟᱹᱰᱤ ᱫᱤᱱ ᱵᱟᱫᱽ ᱨᱮ ᱱᱚᱜᱼᱚᱭ ᱩᱱᱤᱭᱟᱜ ᱵᱤᱪᱟᱹᱨ ᱪᱟᱞᱟᱜ ᱠᱟᱱᱟ, ᱥᱮ ᱩᱱᱤ ᱯᱷᱚᱭᱥᱟᱞᱟ ᱥᱮ ᱛᱮ ᱡᱟᱦᱟᱸ ᱰᱤᱵᱳᱨᱥ ᱥᱮ ᱱᱚᱝᱠᱟ ᱵᱚᱱ ᱢᱮᱱ ᱫᱟᱲᱮᱭᱟᱜᱼᱟ ᱥᱟᱠᱟᱢ ᱚᱲᱮᱡ ᱞᱮᱠᱟᱱ ᱠᱟᱛᱷᱟ᱾ ᱛᱚ ᱚᱱᱠᱟ ᱤᱫᱤ ᱠᱟᱛᱮ ᱢᱤᱫᱴᱮᱡ ᱠᱚ ᱪᱟᱞᱟᱣ ᱞᱮᱱᱟ, ᱡᱟᱦᱟᱸ ᱫᱚ 13 ᱛᱟᱹᱨᱤᱠᱷ ᱠᱚ ᱰᱮᱴ ᱟᱫ ᱠᱚ ᱛᱟᱦᱮᱱᱟ᱾ ᱛᱚ 13 ᱛᱟᱹᱨᱤᱠᱷ ᱫᱚ ᱵᱟᱠᱚ ᱪᱟᱞᱟᱣ ᱞᱮᱱᱟ, ᱟᱨ ᱠᱮᱱᱥᱮᱞ ᱠᱮᱫᱟ ᱠᱚ᱾ ᱟᱫᱚ ᱠᱮᱱᱥᱮᱞ ᱫᱚ ᱱᱚᱛᱮ ᱥᱮᱫ ᱢᱤᱫ ᱥᱮᱫ ᱠᱷᱚᱱ ᱠᱚ ᱠᱮᱱᱥᱮᱞ ᱮᱫᱟ, ᱟᱨ ᱢᱤᱫ ᱥᱮᱫ ᱫᱚ ᱵᱟᱠᱚ ᱵᱩᱡᱽ ᱫᱟᱲᱮᱭᱟᱫᱟ᱾ ᱛᱚ ᱩᱱᱠᱩ ᱡᱟᱦᱟᱸ ᱠᱚᱲᱟ ᱯᱟᱦᱴᱟ, ᱡᱟᱦᱟᱸ ᱫᱚ ᱞᱚᱵᱚ ᱦᱟᱸᱥᱫᱟ ᱯᱟᱦᱴᱟ ᱥᱮᱫ ᱨᱮᱱ ᱠᱚ ᱪᱟᱞᱟᱣ ᱞᱮᱱᱟ, ᱡᱟᱦᱟᱸ ᱫᱚ 14 ᱛᱟᱹᱨᱤᱠᱷ ᱠᱚ ᱪᱟᱞᱟᱣ ᱞᱮᱱᱟ, ᱚᱱᱟ ᱡᱟᱦᱟᱸ ᱢᱟᱫᱷᱚ ᱦᱟᱸᱥᱫᱟ ᱛᱟᱠᱚ ᱚᱲᱟᱜ ᱛᱮ᱾ ᱛᱚ ᱚᱸᱰᱮ ᱠᱚ ᱪᱟᱞᱟᱣ ᱞᱮᱱᱟ, ᱟᱫᱚ ᱚᱸᱰᱮ ᱠᱚ ᱵᱤᱪᱟᱹᱨ ᱠᱮᱫᱟ᱾ ᱟᱫᱚ ᱡᱟᱦᱟᱸᱭ ᱢᱟᱹᱡᱷᱤ ᱦᱟᱲᱟᱢᱮ ᱛᱟᱦᱮᱸ ᱠᱟᱱᱟ, ᱛᱚ ᱩᱱᱤᱭ ᱢᱮᱱᱫᱟ ᱡᱮ ᱵᱚᱞᱮ ᱤᱧ ᱱᱤᱭᱟᱹ ᱢᱟᱧ ᱠᱮᱱᱥᱮᱞ ᱞᱮᱫ, ᱪᱤᱠᱟ ᱛᱮᱦᱮᱧ ᱫᱚᱯᱮ ᱦᱮᱡ ᱮᱱᱟ? ᱛᱚ ᱩᱱ ᱡᱚᱠᱷᱚᱱ ᱞᱚᱵᱚ ᱦᱟᱸᱥᱫᱟᱭ ᱡᱮ ᱵᱚᱞᱮ ᱢᱮᱱ ᱠᱮᱫᱟ, ᱢᱮᱱᱫᱟᱭ ᱦᱮᱸ ᱱᱤᱭᱟᱹ ᱞᱟᱦᱟ ᱨᱮᱞᱮ ᱢᱮᱱ ᱞᱟᱦᱟ ᱞᱮᱫᱟ, ᱟᱨ ᱱᱚᱜᱼᱚ ᱱᱚᱝᱠᱟ ᱡᱩᱫᱤ ᱵᱟᱞᱮ ᱦᱮᱡ ᱞᱮᱱᱟ ᱛᱚ ᱱᱤᱭᱟᱹ ᱨᱮ ᱤᱧᱟᱹᱜ ᱤᱢᱮᱡᱽ ᱨᱮ ᱮᱯᱷᱮᱠᱴ ᱯᱟᱲᱟᱜᱼᱟ, ᱟᱨ ᱚᱱᱟ ᱛᱮᱞᱮ ᱦᱮᱡ ᱮᱱᱟ᱾ ᱟᱨ ᱚᱠᱟ ᱢᱮᱱ ᱠᱚ ᱠᱚᱲᱟ ᱯᱟᱦᱴᱟ ᱥᱮᱫ ᱨᱮ ᱫᱷᱮᱭᱟᱱ ᱦᱚᱸ ᱵᱟᱠᱚ ᱫᱷᱮᱭᱟᱱᱟᱜ ᱠᱟᱱᱟ᱾ ᱛᱚ ᱚᱱᱟᱜᱮ ᱯᱩᱨᱟᱹ ᱢᱚᱡᱽ ᱛᱮᱠᱚ ᱜᱟᱞᱢᱟᱨᱟᱣ ᱠᱟᱱᱟ, ᱟᱨ ᱥᱟᱶᱛᱮ ᱟᱹᱰᱤ ᱠᱟᱡᱟᱠ ᱦᱚᱲ ᱦᱚᱸᱠᱚ ᱡᱟᱨᱣᱟ ᱠᱟᱱᱟ, ᱟᱨ ᱚᱱᱟ ᱠᱚ ᱵᱤᱪᱟᱹᱨ ᱵᱟᱲᱟ ᱠᱮᱫᱟ᱾ ᱟᱫᱚ ᱱᱤᱭᱟᱹ ᱵᱤᱪᱟᱹᱨ ᱫᱚ ᱥᱟᱠᱥᱮᱥᱯᱷᱩᱞᱤ ᱫᱚ ᱵᱟᱝ ᱦᱩᱭ ᱞᱮᱱᱟ, ᱠᱮᱱᱥᱮᱞ ᱞᱮᱠᱟ ᱜᱮ ᱦᱩᱭ ᱠᱟᱱᱟ᱾ ᱛᱚ ᱚᱱᱠᱟ ᱵᱟᱲᱟᱭ ᱧᱟᱢᱚᱜ ᱠᱟᱱᱟ᱾ ᱟᱨ ᱱᱤᱭᱟᱹ ᱫᱚ ᱛᱤᱥ ᱦᱟᱸᱜ ᱯᱷᱩᱞ ᱯᱷᱟᱭᱱᱮᱞ ᱫᱚ ᱦᱤᱡᱩᱜ ᱠᱟᱱᱟ, ᱚᱱᱟ ᱛᱟᱺᱜᱤ ᱛᱟᱲᱟᱜ ᱨᱮᱵᱚᱱ ᱛᱟᱦᱮᱱᱟ᱾ ᱟᱨ ᱱᱤᱭᱟᱹ ᱠᱚ ᱢᱮᱱ ᱦᱚᱪᱚ ᱠᱟᱫᱟ ᱢᱟᱫᱷᱚ ᱦᱟᱸᱥᱫᱟ ᱠᱟᱱᱟᱭ, ᱛᱚ ᱩᱱᱤ ᱫᱚ ᱱᱤᱛᱚᱜ ᱚᱲᱟᱜ ᱨᱮ ᱵᱟᱹᱱᱩᱭᱟ, ᱟᱨ ᱩᱱᱤ ᱠᱟᱹᱢᱤ ᱨᱮ ᱢᱮᱱᱟᱭᱟ᱾ ᱛᱚ ᱩᱱᱤ ᱵᱟᱭ ᱦᱮᱡ ᱞᱮᱱᱠᱷᱟᱱ ᱫᱚ ᱵᱤᱪᱟᱹᱨ ᱦᱚᱸ ᱵᱟᱝ ᱦᱩᱭᱩᱜᱼᱟ᱾ ᱛᱚ ᱚᱱᱟ ᱛᱮᱜᱮ ᱱᱤᱛᱚᱜ ᱫᱚ ᱯᱳᱥᱴᱯᱚᱱ ᱦᱟᱛᱟᱲ ᱠᱟᱱᱟ ᱚᱱᱟ ᱵᱤᱪᱟᱹᱨ ᱠᱚᱦᱚᱸ᱾ ᱛᱚ ᱚᱱᱟᱜᱮ ᱪᱮᱫ ᱞᱮᱠᱟ ᱠᱚ ᱨᱚᱲ ᱠᱟᱫᱟ, ᱪᱮᱫ ᱞᱮᱠᱟ ᱠᱚ ᱢᱮᱱ ᱦᱚᱪᱚ ᱠᱟᱫᱟ, ᱯᱩᱨᱟᱹ ᱢᱟᱹᱡᱷᱤ, ᱵᱟᱱᱟᱨ ᱢᱟᱹᱡᱷᱤ ᱠᱚ ᱦᱮᱡ ᱥᱚᱫᱚᱨ ᱠᱟᱱᱟ ᱚᱸᱰᱮ ᱟᱨ ᱠᱚ ᱜᱟᱞᱢᱟᱨᱟᱜ ᱠᱟᱱᱟ᱾ ᱛᱚ ᱚᱱᱟᱜᱮ ᱯᱩᱨᱟᱹ ᱮᱦᱚᱵ ᱠᱷᱚᱱ ᱢᱩᱪᱟᱹᱫ ᱫᱷᱟᱹᱨᱤᱡ ᱵᱷᱤᱰᱤᱭᱳ ᱨᱮ ᱛᱟᱦᱮᱱ ᱛᱟᱵᱚᱱ ᱯᱮ, ᱟᱹᱰᱤ ᱢᱚᱡᱽ ᱠᱟᱛᱷᱟ ᱠᱚ ᱢᱮᱱ ᱦᱚᱪᱚ ᱠᱟᱫᱟ ᱦᱟᱸᱜ, ᱟᱨ ᱵᱚᱱ ᱵᱟᱲᱟᱭ ᱧᱟᱢᱟ ᱱᱤᱭᱟᱹ ᱯᱷᱟᱭᱱᱮᱞ ᱛᱤᱥ ᱵᱷᱤᱰᱤᱭᱳ ᱦᱟᱸᱜ ᱦᱤᱡᱩᱜ ᱠᱟᱱᱟ᱾ ᱛᱚ ᱵᱮᱜᱚᱨ ᱵᱟᱝ ᱵᱤᱞᱚᱢ ᱠᱟᱛᱮ ᱫᱮᱞᱟ ᱛᱚᱵᱮ ᱚᱱᱟ ᱵᱷᱤᱰᱤᱭᱳ ᱵᱚᱱ ᱧᱮᱞ ᱞᱮᱜᱮ, ᱟᱨ ᱯᱩᱨᱟᱹ ᱢᱚᱡᱽ ᱛᱮᱵᱚᱱ ᱵᱩᱡᱽ ᱠᱟᱜᱼᱟ ᱡᱮ ᱵᱚᱞᱮ ᱱᱩᱠᱤᱱᱟᱜ ᱡᱮ ᱵᱚᱞᱮ ᱵᱟᱯᱟᱜᱚᱜ ᱛᱟᱹᱠᱤᱱ ᱜᱮᱭᱟ ᱫᱩᱞᱟᱹᱲ ᱥᱮ ᱛᱮ ᱡᱟᱦᱟᱸ ᱥᱟᱠᱟᱢ ᱚᱲᱮᱡ ᱵᱚᱞᱮ ᱦᱩᱭᱩᱜ ᱜᱮᱭᱟ ᱥᱮ ᱵᱟᱝ ᱦᱩᱭᱩᱜᱼᱟ, ᱥᱮ ᱟᱯᱱᱟᱨ ᱨᱩᱣᱟᱹᱲ ᱜᱮᱭᱟ, ᱛᱚ ᱚᱱᱟ ᱠᱚ ᱪᱮᱫ ᱠᱚᱠᱚ ᱨᱚᱲ ᱦᱚᱪᱚ ᱠᱟᱫᱟ, ᱥᱮ ᱛᱮ ᱦᱤᱡᱩᱜᱼᱟ ᱟᱨ ᱯᱷᱟᱭᱱᱟᱞ ᱵᱷᱤᱰᱤᱭᱳ ᱨᱮ ᱡᱮ ᱩᱱᱠᱤᱱ ᱠᱤᱱ ᱟᱯᱱᱟᱨᱚᱜ ᱜᱮᱭᱟ ᱥᱮ ᱥᱟᱠᱟᱢ ᱚᱲᱮᱡ ᱦᱩᱭᱩᱜᱼᱟ᱾ ᱛᱚ ᱚᱱᱟ ᱠᱚ ᱦᱟᱸᱜ ᱛᱟᱺᱜᱤ ᱛᱟᱲᱟᱜ ᱨᱮ ᱛᱟᱦᱮᱱ ᱛᱟᱵᱚᱱ ᱯᱮ ᱯᱷᱩᱞ ᱵᱷᱤᱰᱤᱭᱳ ᱫᱚ᱾ ᱛᱚ ᱫᱮᱞᱟ ᱛᱚᱵᱮ ᱚᱱᱟ ᱥᱮᱫ ᱚᱱᱟ ᱵᱷᱤᱰᱤᱭᱳ ᱠᱚᱵᱚᱱ ᱧᱮᱞ ᱥᱟᱸᱜᱮ ᱠᱟᱛᱟ ᱵᱚᱱ ᱜᱮ᱾ ᱛᱚ ᱟᱹᱞᱤᱧ ᱠᱷᱚᱸᱰᱟᱜᱟᱹᱲᱤᱭᱟᱹ ᱯᱟᱦᱴᱟ ᱥᱮᱫ ᱠᱷᱚᱱᱟᱜ ᱟᱹᱞᱤᱧ ᱞᱤᱧ ᱞᱟᱹᱭᱮᱫ ᱠᱟᱱᱟ, ᱟᱹᱞᱤᱧ ᱫᱚ ᱟᱥᱟᱢᱤ ᱠᱟᱱᱟᱞᱤᱧ᱾ ᱛᱚ ᱟᱹᱞᱤᱧᱟᱜ ᱢᱮᱱ ᱪᱮᱫ ᱞᱤᱧ ᱢᱮᱱ ᱦᱚᱪᱚᱭᱮᱫᱼᱟ, ᱱᱚᱜᱼᱚᱭ ᱛᱚ ᱟᱹᱞᱤᱧ ᱢᱟ ᱟᱹᱵᱤᱱᱟᱜ ᱠᱟᱹᱢᱤ ᱛᱮᱜᱮ ᱞᱤᱧ ᱦᱮᱡ ᱞᱮᱱᱟ, ᱛᱚ ᱥᱳᱥᱟᱞ ᱢᱤᱰᱤᱭᱟ ᱴᱷᱮᱱ ᱦᱚᱸᱵᱤᱱ ᱟᱲᱟᱜ ᱦᱩᱭ ᱟᱠᱟᱫᱼᱟ᱾ ᱟᱫᱚ ᱟᱹᱞᱤᱧ ᱢᱟᱞᱤᱧ ᱠᱷᱚᱡᱚᱜᱚᱜ ᱠᱟᱱᱟ ᱛᱮᱦᱮᱧ ᱜᱮ ᱡᱟᱦᱟᱱᱟᱜ ᱵᱤᱱ ᱴᱷᱤᱠᱟᱹ ᱟᱹᱞᱤᱧ, ᱦᱳᱭ ᱠᱤ ᱵᱟᱠᱷᱟᱱ ᱵᱟᱝ᱾ ᱟᱹᱞᱤᱧ 100 ᱫᱤᱱ ᱫᱚ ᱵᱟᱹᱞᱤᱧ ᱫᱟᱹᱲ ᱫᱟᱲᱮᱭᱟᱜᱼᱟ, ᱪᱮ 100 ᱫᱤᱱ ᱦᱚᱯᱚᱱ ᱦᱚᱸ ᱵᱟᱹᱞᱤᱧ ᱟᱹᱜᱩ ᱫᱟᱲᱮᱭᱟᱠᱚᱣᱟ᱾ ᱟᱹᱞᱤᱧ ᱱᱤᱛᱚᱜ ᱯᱩᱱᱭᱟᱹ ᱜᱟᱹᱰᱤ ᱵᱷᱟᱲᱟ ᱟᱠᱟᱱᱟ, ᱥᱟᱺᱜᱤᱧ ᱠᱷᱚᱱ ᱞᱤᱧ ᱦᱤᱡᱩᱜ ᱠᱟᱱᱟ᱾ ᱛᱚ ᱟᱹᱞᱤᱧ ᱫᱚ ᱠᱩᱲᱤᱭᱟᱜ ᱯᱟᱦᱴᱟ ᱢᱟᱛᱚ ᱡᱚᱛᱚᱣᱟᱜ ᱫᱟᱭᱤᱛᱛᱚ ᱵᱤᱱ ᱦᱟᱛᱟᱣ ᱫᱟᱲᱮᱭᱟᱜ ᱠᱟᱱᱟ, ᱡᱚᱛᱚᱣᱟᱜ ᱵᱤᱱ ᱞᱟᱹᱭ ᱫᱟᱲᱮᱭᱟᱜ ᱠᱟᱱᱟ᱾ ᱛᱚ ᱠᱚᱲᱟ ᱯᱟᱦᱴᱟ ᱞᱟᱹᱜᱤᱫ ᱩᱱᱟᱹᱜ ᱥᱟᱺᱜᱤᱧ ᱠᱷᱚᱱ ᱞᱮ ᱦᱮᱡ ᱟᱠᱟᱱᱟ, ᱟᱞᱮ ᱫᱚ ᱫᱟᱜ ᱦᱚᱸ ᱵᱟᱹᱱᱩᱜᱼᱟ, ᱫᱟᱠᱟ ᱦᱚᱸ ᱵᱟᱹᱱᱩᱜᱼᱟ᱾ ᱩᱱᱤ ᱥᱟᱸᱜᱮ ᱦᱚᱯᱚᱱᱤᱧ ᱟᱹᱜᱩ ᱟᱠᱟᱫ ᱠᱚᱣᱟ, 100 ᱫᱷᱟᱣ ᱫᱚ ᱵᱟᱹᱧ ᱟᱹᱜᱩ ᱫᱟᱲᱮᱭᱟᱠᱚᱣᱟ᱾ ᱢᱟᱹᱡᱷᱤ ᱵᱟᱵᱟ, ᱟᱹᱵᱤᱱ ᱜᱮ ᱛᱷᱚᱲᱟ ᱫᱚᱵᱤᱱ ᱪᱟᱞᱟᱜᱼᱟ, ᱟᱹᱵᱤᱱ ᱡᱟᱦᱟᱸ ᱦᱤᱞᱳᱜ ᱵᱤᱱ ᱰᱮᱴᱟ, ᱚᱱᱟ ᱰᱮᱴ ᱦᱤᱞᱳᱜ᱾ ᱡᱚᱦᱟᱨ ᱜᱮ, ᱤᱧ ᱫᱚ ᱛᱩᱞᱥᱤ ᱜᱷᱩᱴᱩ ᱨᱤᱱᱤᱡ ᱢᱟᱹᱡᱷᱤ ᱦᱚᱯᱚᱱ ᱠᱟᱹᱱᱟᱹᱧ, ᱧᱩᱛᱩᱢ ᱛᱤᱧ ᱢᱚᱥᱚ ᱢᱩᱨᱢᱩ᱾ ᱡᱚᱦᱟᱨ ᱜᱮ ᱛᱚᱵᱮ ᱥᱟᱱᱟᱢ ᱠᱚ᱾ ᱟᱹᱞᱤᱧ ᱫᱚᱞᱤᱧ ᱦᱩᱭᱩᱜ ᱠᱟᱱᱟ ᱛᱩᱞᱥᱤ ᱜᱷᱩᱴᱩ ᱨᱤᱱᱤᱡ ᱡᱚᱜᱚ ᱦᱚᱲ ᱠᱟᱱᱟᱞᱤᱧ, ᱡᱚᱜᱚ ᱢᱟᱹᱡᱷᱤ, ᱡᱚᱜᱚ ᱵᱟᱵᱟ᱾ ᱟᱫᱚ ᱡᱟᱦᱟᱸ ᱜᱮ ᱱᱚᱣᱟ ᱮᱴᱠᱮᱴᱚᱬᱮ ᱵᱤᱥᱚᱭ ᱨᱮᱵᱚ ᱫᱩᱲᱩᱵ ᱟᱠᱟᱱᱟ, ᱛᱚᱵᱮ ᱚᱱᱟ ᱧᱩᱛᱩᱢ ᱛᱮ ᱟᱹᱞᱤᱧ ᱥᱟᱱᱟᱢ ᱵᱚᱭᱦᱟ ᱠᱚ ᱡᱚᱦᱟᱨ ᱜᱮ᱾ ᱟᱨ ᱛᱚᱵᱮ ᱛᱮᱦᱮᱧ ᱪᱮᱫ ᱞᱮ ᱪᱤᱠᱟᱹᱭᱮᱫᱼᱟ, ᱪᱮᱫ ᱫᱚ ᱵᱟᱝᱟ, ᱚᱱᱟ ᱫᱚ ᱱᱟᱦᱟᱜ ᱛᱮᱦᱮᱧ ᱰᱤᱥᱟᱭᱤᱰᱚᱜᱼᱟ, ᱵᱟᱭ ᱰᱤᱥᱟᱭᱤᱰᱚᱜᱼᱟ, ᱚᱱᱟ ᱫᱚ ᱦᱟᱸᱜ ᱟᱹᱣᱨᱤ ᱞᱤᱧ ᱵᱟᱲᱟᱭ ᱴᱷᱤᱠ ᱟᱠᱟᱫᱼᱟ᱾ ᱦᱚᱯᱚᱱ ᱠᱚᱫᱚ ᱞᱤᱧ ᱡᱟᱣᱨᱟ ᱴᱷᱤᱠ ᱟᱠᱟᱫ ᱠᱚᱜᱮᱭᱟ, ᱚᱠᱚᱭ ᱡᱟᱦᱟᱱᱟᱜ ᱠᱚ ᱵᱟᱲᱟᱭᱟ᱾ ᱤᱱᱟᱹᱜ ᱜᱮ ᱛᱟᱵᱚ, ᱡᱚᱦᱟᱨ᱾ ᱡᱚᱦᱟᱨ ᱜᱮ ᱛᱟᱵᱚ᱾ ᱟᱹᱞᱤᱧ ᱫᱚ ᱟᱥᱚᱞ ᱵᱤᱴᱟᱹ ᱢᱟᱹᱡᱷᱤ ᱵᱟᱵᱟ ᱠᱟᱱᱟᱞᱤᱧ᱾ ᱧᱩᱛᱩᱢ ᱛᱟᱹᱞᱤᱧ ᱫᱷᱟᱥᱟ ᱦᱟᱣᱲᱟ᱾ ᱟᱨ ᱫᱤᱥᱚᱢ ᱨᱮᱭᱟᱜ ᱩᱯᱨᱩᱢ ᱞᱮᱠᱟ ᱛᱮᱫᱚ ᱠᱚ ᱦᱮᱡ ᱟᱠᱟᱱᱟ ᱛᱟᱵᱚᱱ ᱠᱚ ᱱᱚᱰᱮ ᱛᱮᱦᱮᱧᱟᱜ ᱫᱩᱯᱲᱩᱵ ᱞᱮᱠᱟᱛᱮ ᱟᱸᱡᱚᱢ ᱥᱟᱰᱮ ᱠᱟᱛᱮ ᱜᱮᱠᱚ ᱦᱮᱡ ᱟᱠᱟᱱᱟ᱾ ᱟᱢᱟᱜ ᱧᱩᱛᱩᱢ ᱫᱚ? ᱠᱤᱪᱷᱤ ᱜᱟᱱ, ᱠᱤᱪᱷᱤ ᱜᱟᱱ ᱢᱟᱹᱡᱷᱤ ᱠᱚ ᱥᱩᱨ ᱥᱩᱯᱩᱨ ᱠᱚᱨᱮᱱ ᱠᱚ ᱦᱮᱡ ᱟᱠᱟᱱᱟ᱾ ᱛᱟᱦᱞᱮ ᱩᱱᱠᱩ ᱠᱚᱦᱚᱸ ᱵᱚ ᱩᱯᱨᱩᱢᱚᱜᱼᱟ, ᱟᱯᱮ ᱯᱟᱦᱴᱟ ᱦᱚᱸ ᱡᱟᱦᱟᱸᱭ ᱯᱮ ᱦᱮᱡ ᱟᱠᱟᱱᱟ ᱞᱟᱹᱭ ᱯᱮ, ᱩᱯᱨᱩᱢ ᱧᱚᱜᱚᱜᱼᱟ ᱵᱚ᱾ ᱮᱸᱰᱮᱠᱷᱟᱱ ᱛᱮᱦᱮᱧᱟᱜ ᱜᱟᱯᱟᱞᱢᱟᱨᱟᱣ ᱥᱚᱴ ᱥᱚᱴ ᱛᱮᱜᱮ ᱵᱚ ᱪᱟᱵᱟᱭᱟ᱾ ᱡᱮᱦᱮᱛᱩ ᱛᱮᱦᱮᱧᱟᱜ ᱜᱟᱯᱟᱞᱢᱟᱨᱟᱣ ᱫᱚ ᱦᱟᱸᱜ ᱢᱟᱲᱟᱝ ᱠᱷᱚᱱ ᱵᱚ ᱵᱩᱡᱷᱟᱹᱣ ᱠᱮᱜᱼᱟ, ᱴᱷᱟᱹᱣᱠᱟᱹ ᱫᱚ ᱵᱟᱝ ᱠᱟᱱᱟ, ᱠᱮᱱᱥᱮᱞ ᱟᱠᱟᱱ ᱞᱮᱠᱟ ᱜᱮᱵᱚ ᱜᱟᱯᱟᱞᱢᱟᱨᱟᱣᱟ᱾ ᱚᱱᱟ ᱨᱮᱦᱚᱸ ᱵᱩᱜᱤ ᱵᱟᱹᱲᱤᱡ ᱞᱮᱠᱟ ᱟᱵᱚ ᱟᱵᱚ ᱵᱷᱤᱛᱨᱤ ᱨᱮ ᱟᱨ ᱢᱤᱫᱴᱟᱝ ᱰᱮᱴ ᱢᱤᱫᱴᱟᱝ ᱵᱚ ᱴᱷᱟᱹᱣᱠᱟᱹᱭ ᱛᱟᱵᱚᱱ᱾ ᱱᱚᱣᱟ ᱤᱧᱟᱹᱜ ᱧᱩᱛᱩᱢ ᱜᱤᱧ ᱮᱦᱚᱵᱮᱜᱼᱟ᱾ ᱤᱧ ᱫᱚ ᱨᱟᱢᱥᱤᱝ ᱢᱩᱨᱢᱩ, ᱟᱹᱛᱩ ᱢᱟᱹᱨᱠᱟᱹᱰᱤ, ᱢᱟᱹᱨᱠᱟᱹᱰᱤ ᱢᱟᱹᱡᱷᱤ ᱦᱚᱯᱚᱱ ᱠᱟᱹᱱᱟᱹᱧ᱾ ᱱᱤᱢᱩ ᱴᱩᱰᱩ, ᱟᱹᱛᱩ ᱠᱩᱥᱯᱟᱫᱟ ᱢᱟᱹᱡᱷᱤ ᱦᱚᱯᱚᱱ, ᱦᱮᱥᱟᱜ ᱵᱮᱲᱟ ᱢᱟᱹᱡᱷᱤ ᱵᱟᱵᱟ, ᱢᱟᱹᱡᱷᱤ ᱫᱤᱥᱚᱢ ᱫᱮᱥ ᱯᱟᱨᱟᱱᱤᱠ᱾ ᱠᱷᱚᱸᱰᱟᱜᱟᱹᱲᱤᱭᱟᱹ ᱢᱟᱹᱡᱷᱤ ᱦᱚᱯᱚᱱ, ᱛᱚᱵᱮ ᱟᱥᱟᱢᱤ ᱧᱩᱛᱩᱢ ᱛᱟᱹᱞᱤᱧ ᱰᱚᱢᱟᱱ ᱦᱟᱸᱥᱫᱟ᱾ ᱪᱤᱱᱦᱟᱹᱣ ᱞᱟᱹᱜᱤᱫ ᱛᱮ ᱞᱚᱵᱚ ᱟᱡ ᱵᱟᱵᱟ ᱠᱟᱱᱟᱭ᱾ ᱡᱚᱦᱟᱨ ᱜᱮ ᱥᱟᱱᱟᱢ ᱠᱚ, ᱤᱧ ᱞᱚᱵᱚ ᱦᱟᱸᱥᱫᱟ ᱟᱨ ᱚᱲᱟᱜ ᱫᱚ ᱵᱷᱚᱫᱨᱚᱠ᱾ ᱟᱨ ᱱᱚᱜᱼᱚᱭ ᱡᱟᱦᱟᱸ ᱵᱤᱪᱟᱹᱨ ᱵᱟᱠᱷᱨᱟ ᱜᱮᱞᱮ ᱦᱮᱡ ᱞᱮᱱᱟ, ᱟᱫᱚ ᱦᱟᱸᱜ ᱛᱮᱦᱮᱧᱟᱜ ᱪᱮᱫ ᱞᱮᱠᱟ ᱠᱟᱱᱟ? ᱡᱚᱦᱟᱨ᱾ ᱟᱹᱞᱤᱧ ᱫᱚ ᱱᱟᱦᱟᱜ ᱠᱷᱚᱸᱰᱟᱜᱟᱹᱲᱤᱭᱟᱹ ᱢᱟᱹᱡᱷᱤ ᱦᱚᱯᱚᱱ, ᱞᱚᱵᱚ ᱦᱟᱸᱥᱫᱟ ᱠᱷᱚᱱ ᱩᱰᱟᱹ᱾ ᱱᱚᱣᱟ ᱯᱟᱥᱴᱟ ᱨᱮᱱ ᱡᱟᱦᱟᱱᱟᱜ ᱟᱹᱥᱟᱹᱢᱤ ᱡᱟᱦᱟᱸᱭ ᱤᱫᱤ ᱠᱟᱛᱮ ᱟᱵᱚ ᱵᱚ ᱫᱩᱲᱩᱵᱼᱟ, ᱩᱱᱠᱤᱱ ᱦᱚᱲ ᱜᱮ ᱵᱟᱹᱱᱩᱜ ᱠᱚᱣᱟ᱾ ᱟᱠᱚᱣᱟᱜ ᱜᱮ ᱱᱟᱦᱟᱜ ᱱᱚᱣᱟ ᱢᱟ ᱚᱱᱠᱟ ᱦᱚᱸ ᱠᱟᱱ ᱛᱟᱵᱚ, ᱟᱵᱚᱣᱟᱜ ᱢᱟ ᱴᱷᱤᱠ ᱜᱮᱭᱟ᱾ ᱟᱪᱪᱷᱟ, ᱦᱟᱱᱟ ᱯᱟᱥᱴᱟ ᱨᱮᱱ ᱟᱹᱥᱟᱹᱢᱤ ᱠᱚ ᱦᱮᱡ ᱟᱠᱟᱱᱟ᱾ ᱱᱚᱰᱮ ᱦᱟᱸᱜ ᱠᱩᱲᱤ ᱯᱟᱥᱴᱟ ᱨᱤᱱᱤᱡ ᱟᱹᱥᱟᱹᱢᱤ ᱟᱡ ᱵᱟᱵᱟ ᱱᱟᱦᱟᱜ᱾ ᱦᱳᱭ, ᱡᱮ ᱠᱩᱲᱤ ᱟᱡ ᱵᱟᱵᱟ ᱱᱟᱦᱟᱜ᱾ ᱩᱱᱤ ᱵᱟᱹᱱᱩᱜ ᱮᱭᱟ ᱛᱟᱵᱚ᱾ ᱥᱟᱶᱛᱮ ᱟᱡ ᱫᱟᱫᱟ ᱦᱚᱸ ᱱᱟᱦᱟᱜ ᱵᱟᱹᱱᱩᱜ ᱮᱭᱟ᱾ ᱠᱩᱲᱤ ᱦᱚᱸ ᱱᱟᱦᱟᱜ ᱟᱡ ᱱᱟᱦᱟᱜ, ᱩᱱᱤ ᱢᱟᱞᱚ ᱴᱩᱰᱩ ᱱᱟᱦᱟᱜ᱾ ᱠᱩᱲᱤ ᱜᱤᱫᱽᱨᱟᱹ ᱡᱟᱦᱟᱸ ᱛᱟᱭ ᱢᱮᱱᱟᱭ ᱱᱟᱦᱟᱜ, ᱩᱱᱤ ᱱᱟᱦᱟᱜ ᱪᱟᱞᱟᱣ ᱠᱟᱱᱟ ᱱᱟᱦᱟᱜ᱾ ᱪᱟᱞᱟᱣ ᱠᱟᱱᱟ᱾ ᱚᱱᱟ ᱤᱫᱤ ᱠᱟᱛᱮ, ᱢᱟᱱᱮ ᱦᱚᱞᱟ ᱨᱮ ᱤᱧ ᱞᱟᱹᱭ ᱠᱟᱹᱧ, ᱢᱟᱱᱮ ᱱᱚᱣᱟ ᱱᱟᱦᱟᱜ ᱠᱮᱱᱥᱮᱞ ᱟᱠᱟᱱᱟ ᱢᱮᱱᱛᱮ, ᱩᱱᱠᱩ ᱦᱚᱸ ᱱᱤᱛᱚᱜ ᱵᱟᱹᱱᱩᱜ ᱠᱚᱣᱟ᱾ ᱟᱨ ᱚᱱᱟ ᱤᱫᱤ ᱠᱟᱛᱮ ᱟᱨ ᱢᱤᱫ ᱫᱤᱱ ᱱᱟᱦᱟᱜ ᱱᱚᱝᱠᱟ ᱜᱮ ᱪᱤᱴᱷᱤᱧ ᱵᱷᱮᱡᱟᱭᱟ, ᱤᱱᱟᱹ ᱦᱤᱞᱳᱜ ᱦᱤᱡᱩᱜ ᱯᱮ ᱛᱟᱵᱚ ᱟᱨ ᱫᱩᱲᱩᱵ ᱟᱵᱚ᱾ ᱚᱱᱟ ᱱᱟᱦᱟᱜ ᱟᱹᱞᱤᱧ ᱞᱤᱧ ᱴᱷᱟᱹᱣᱠᱟᱹ ᱞᱮᱜᱮ, ᱟᱫᱚ ᱱᱟᱦᱟᱜ ᱞᱤᱧ ᱵᱷᱮᱡᱟ ᱟᱹᱵᱤᱱᱟ᱾ ᱚᱱᱟ ᱴᱟᱭᱤᱢ ᱫᱚ ᱱᱟᱦᱟᱜ ᱵᱟᱹᱞᱤᱧ, ᱚᱱᱟ ᱪᱟᱥ ᱠᱚ ᱪᱟᱵᱟ ᱵᱟᱲᱟ ᱧᱚᱜ ᱞᱮᱱ ᱜᱮ, ᱤᱱᱟᱹ ᱠᱟᱹᱴᱤᱡ ᱯᱷᱟᱸᱠᱟ ᱴᱟᱭᱤᱢ ᱞᱤᱧ ᱧᱟᱢ ᱞᱮᱜᱮ, ᱟᱫᱚ ᱱᱟᱦᱟᱜ ᱞᱤᱧ ᱵᱷᱮᱡᱟ ᱟᱹᱵᱤᱱᱟ᱾ ᱦᱩᱭᱩᱜᱼᱟ, ᱵᱟᱝ ᱦᱩᱭ ᱫᱚ ᱵᱟᱝᱟ, ᱚᱱᱠᱟ ᱫᱩᱲᱩᱵ ᱦᱩᱭᱩᱜ ᱜᱮᱭᱟ ᱱᱟᱦᱟᱜ᱾ ᱟᱹᱞᱤᱧ ᱠᱟᱹᱴᱤᱡ ᱴᱟᱭᱤᱢ ᱫᱚᱨᱠᱟᱨ᱾ ᱟᱨ ᱟᱹᱵᱤᱱ ᱥᱮᱫᱟᱜ ᱞᱟᱹᱭ ᱪᱮᱫ ᱵᱤᱱ ᱞᱟᱹᱭ ᱧᱚᱜᱮᱜᱼᱟ? ᱟᱹᱵᱤᱱᱟᱜ ᱢᱟ ᱱᱟᱦᱟᱜ᱾ ᱤᱧ ᱫᱚ ᱟᱫᱚ ᱪᱮᱫ ᱞᱤᱧ ᱞᱟᱹᱭᱟ? ᱟᱫᱚ ᱤᱧ ᱦᱚᱸᱧ ᱟᱹᱵᱤᱱ ᱦᱚᱞᱟ ᱟᱹᱭᱩᱵ ᱵᱤᱱ ᱯᱷᱳᱱ ᱟᱠᱟᱫ, ᱮᱱᱠᱷᱟᱱ ᱱᱩᱠᱩ ᱛᱮᱦᱮᱧ ᱥᱮᱛᱟᱜ ᱠᱚ ᱦᱮᱡ ᱮᱱᱟ᱾ ᱥᱮᱛᱟᱜ ᱞᱤᱧ ᱯᱷᱳᱱ ᱞᱮᱫᱟ᱾ ᱦᱮᱸ, ᱥᱮᱛᱟᱜ᱾ ᱟᱫᱚ ᱢᱮᱱᱮᱫᱼᱟ ᱠᱚ ᱪᱮᱫ, ᱵᱟᱝᱟ, ᱯᱷᱳᱱ ᱨᱩᱣᱟᱹᱲ ᱟᱠᱟᱫ ᱠᱚ, ᱠᱮᱱᱥᱮᱞ ᱟᱠᱟᱱᱟ, ᱵᱟᱵᱚᱱ ᱪᱟᱞᱟᱜᱼᱟ᱾ ᱮᱱᱠᱷᱟᱱ ᱱᱩᱭ ᱮᱥᱮᱱᱤ ᱢᱮᱱ ᱠᱮᱜᱼᱟ, ᱪᱟᱞᱟᱜ ᱜᱮᱭᱟ ᱵᱚ, ᱪᱟᱞᱟᱜ ᱜᱮᱭᱟ ᱵᱚ᱾ ᱚᱱᱟᱛᱮ ᱡᱳᱨ ᱠᱮᱫ ᱞᱮᱠᱷᱟᱱ ᱦᱮᱡ ᱟᱠᱟᱱ ᱜᱮᱭᱟᱞᱮ, ᱟᱞᱮ ᱦᱚᱸ ᱛᱟᱲᱟᱢ ᱟᱠᱟᱫ ᱜᱮᱭᱟᱞᱮ᱾ ᱛᱮᱦᱮᱧ ᱦᱩᱭᱱᱟ 14 ᱛᱟᱹᱨᱤᱠᱷ᱾ ᱟᱨ ᱠᱤᱪᱷᱩ ᱫᱤᱱ ᱠᱷᱟᱱ ᱱᱩᱭ ᱢᱟᱥ ᱦᱚᱸᱭ ᱪᱟᱵᱟᱜᱼᱟ᱾ ᱟᱪᱪᱷᱟ᱾ ᱱᱩᱭ ᱢᱟᱥ ᱦᱚᱸ ᱪᱟᱵᱟᱭᱮᱱᱟ᱾ ᱵᱩᱡᱷᱟᱹᱣ? ᱦᱤᱡᱩᱜ ᱢᱟᱥ ᱫᱷᱟᱹᱨᱤᱡ ᱫᱚ ᱱᱟᱦᱟᱜ ᱠᱟᱹᱢᱤ ᱪᱟᱹᱞᱩᱜ ᱜᱮᱭᱟ᱾ ᱪᱟᱹᱞᱩᱜᱼᱟ᱾ ᱦᱟᱹᱱᱤ ᱢᱟᱥ ᱪᱟᱵᱟ ᱞᱟᱥᱴ ᱠᱚᱛᱮ ᱱᱟᱦᱟᱜ ᱟᱹᱞᱤᱧ ᱪᱤᱴᱷᱤ ᱞᱤᱧ ᱵᱷᱮᱡᱟ ᱟᱹᱜᱩ᱾ ᱥᱮᱯᱴᱮᱢᱵᱚᱨ, ᱱᱚᱝᱠᱟᱛᱮ ᱥᱮᱯᱴᱮᱢᱵᱚᱨ ᱫᱚ ᱪᱟᱞᱟᱣ ᱦᱚᱪᱚᱱᱟ᱾ ᱪᱟᱞᱟᱣ ᱦᱚᱪᱚᱱᱟ᱾ ᱚᱠᱴᱳᱵᱚᱨ, ᱫᱚᱥᱨᱟ ᱵᱚᱸᱜᱟ᱾ ᱟᱹᱞᱤᱧ ᱞᱤᱧ ᱩᱱ ᱡᱚᱠᱷᱚᱱ, ᱢᱟᱱᱮ, ᱱᱚᱝᱠᱟ ᱫᱟᱜ ᱴᱟᱭᱤᱢ ᱦᱚᱸ ᱵᱟᱝ ᱠᱟᱱᱟ, ᱩᱱ ᱚᱱᱠᱟ ᱫᱚ ᱯᱷᱟᱸᱠᱟ ᱴᱟᱭᱤᱢ ᱠᱟᱱᱟ᱾ ᱠᱚᱦᱚᱸ ᱪᱟᱵᱟ ᱤᱫᱤᱜᱼᱟ᱾ ᱟᱹᱞᱤᱧ ᱪᱤᱴᱷᱤ ᱞᱤᱧ ᱵᱷᱮᱡᱟ ᱟᱹᱵᱤᱱᱟ᱾ ᱟᱹᱞᱤᱧ ᱱᱚᱰᱮ ᱟᱰᱮᱯᱟᱥᱮ ᱢᱟᱹᱡᱷᱤ ᱦᱚᱸᱞᱤᱧ ᱰᱚᱠᱟᱣ ᱠᱚᱣᱟ᱾ ᱤᱱᱟᱹ ᱦᱤᱞᱳᱜ ᱫᱚ, ᱤᱱᱟᱹ ᱛᱟᱭᱚᱢ ᱟᱨ ᱟᱹᱵᱤᱱ ᱵᱤᱱ ᱦᱤᱡᱩᱜᱼᱟ᱾ ᱯᱷᱳᱱ ᱠᱚᱛᱮ ᱱᱚᱝᱠᱟ ᱞᱟᱝ ᱨᱚᱯᱚᱲ ᱜᱮᱭᱟ ᱱᱟᱦᱟᱜ ᱤᱱᱟᱹ ᱥᱚᱢᱚᱭ ᱫᱚ᱾ ᱦᱳᱭ, ᱦᱳᱭ᱾ ᱵᱩᱡᱷᱟᱹ ᱵᱩᱡᱷᱤ ᱦᱚᱸ, ᱵᱩᱡᱷᱟᱹ ᱵᱩᱡᱷᱤ ᱫᱚ ᱦᱩᱭᱩᱜᱼᱟ᱾ ᱦᱳᱭ᱾ ᱟᱹᱞᱤᱧ ᱞᱤᱧ ᱰᱚᱠᱟᱣ ᱵᱤᱱᱟ ᱟᱨ ᱫᱩᱲᱩᱵ ᱦᱩᱭᱩᱜᱼᱟ᱾ ᱟᱨ ᱛᱮᱦᱮᱧ ᱫᱚ ᱱᱚᱣᱟ ᱢᱤᱴᱤᱝ ᱫᱚ ᱵᱟᱝ ᱦᱩᱭ ᱫᱟᱲᱮᱭᱟᱜᱼᱟ᱾ ᱟᱹᱥᱟᱹᱢᱤ ᱦᱚᱸ ᱵᱟᱹᱱᱩᱜ ᱠᱚᱣᱟ᱾ ᱟᱨ ᱩᱱᱤ ᱡᱟᱦᱟᱸᱭ ᱞᱟᱹᱜᱤᱫ ᱵᱚ ᱫᱩᱲᱩᱵ ᱠᱟᱱᱟ, ᱩᱱᱤ ᱦᱚᱸ ᱱᱟᱦᱟᱜ ᱵᱟᱹᱱᱩᱜ ᱮᱭᱟ᱾ ᱦᱮᱸ, ᱟᱹᱥᱟᱹᱢᱤ ᱩᱱᱤ ᱠᱚ ᱛᱟᱦᱮᱱ ᱠᱷᱟᱱ ᱡᱟᱦᱟᱸ ᱜᱮ ᱡᱟᱦᱟᱱᱟᱜ ᱢᱤᱫᱴᱟᱝ ᱯᱷᱟᱭᱱᱟᱞᱚᱜᱼᱟ᱾ ᱯᱷᱟᱭᱱᱟᱞ ᱠᱮᱭᱟ᱾ ᱟᱨ ᱱᱤᱛᱚᱜ ᱫᱚ ᱱᱚᱰᱮ ᱜᱮᱵᱚ ᱛᱷᱩᱠᱟᱹᱢ᱾ ᱟᱫᱚ ᱰᱮᱴ ᱦᱚᱸ ᱱᱟᱜ ᱵᱟᱭ ᱯᱷᱤᱠᱥ ᱟᱠᱟᱱᱟ᱾ ᱟᱹᱵᱤᱱ ᱟᱹᱵᱤᱱ ᱜᱮ ᱱᱟᱦᱟᱜ ᱵᱤᱱ ᱴᱷᱟᱹᱣᱠᱟᱹᱭᱟ᱾ ᱟᱹᱠᱤᱱ ᱟᱹᱠᱤᱱ ᱜᱮ ᱱᱟᱦᱟᱜ ᱵᱤᱱ ᱴᱷᱟᱹᱣᱠᱟᱹᱭᱟ᱾ ᱢᱟᱱᱮ ᱟᱹᱞᱤᱧ ᱱᱟᱦᱟᱜ ᱪᱤᱴᱷᱤ ᱞᱤᱧ ᱵᱷᱮᱡᱟ ᱠᱮᱫ ᱠᱷᱟᱱ ᱵᱟᱲᱟᱭᱟᱯᱮ ᱱᱟᱦᱟᱜ᱾ ᱱᱤᱱᱟᱹᱜ ᱛᱟᱹᱨᱤᱠᱷ, ᱱᱤᱱᱟᱹᱜ ᱛᱟᱹᱨᱤᱠᱷ ᱢᱮᱱᱛᱮ ᱱᱟᱦᱟᱜ, ᱱᱤᱱᱟᱹᱜ ᱛᱟᱹᱨᱤᱠᱷ ᱵᱷᱤᱛᱨᱤ ᱨᱮ ᱟᱵᱚ ᱫᱩᱲᱩᱵᱼᱟ᱾ ᱫᱩᱲᱩᱵᱼᱟ ᱱᱟᱦᱟᱜ᱾ ᱵᱷᱚᱜᱽᱱᱟᱜᱟᱹᱲᱭᱟᱹ ᱯᱟᱦᱴᱟ ᱥᱮᱫ ᱠᱷᱚᱱᱟᱜ ᱟᱹᱞᱤᱧ ᱞᱤᱧ ᱞᱟᱹᱭᱟᱹᱜᱚᱜ ᱠᱟᱱᱟ, ᱟᱹᱞᱤᱧ ᱫᱚ ᱟᱹᱥᱟᱹᱢᱤ ᱠᱟᱱᱟᱞᱤᱧ᱾ ᱛᱚ ᱟᱹᱞᱤᱧᱟᱜ ᱢᱮᱱ ᱪᱮᱫ ᱞᱤᱧ ᱢᱮᱱ ᱦᱚᱪᱚᱭᱮᱫᱟ, ᱱᱚᱜᱼᱚᱭ ᱛᱚ ᱟᱹᱞᱤᱧ ᱢᱟ ᱟᱹᱵᱤᱱᱟᱜ ᱥᱟᱹᱜᱟᱹᱭ ᱛᱮᱜᱮ ᱞᱤᱧ ᱦᱮᱡ ᱞᱮᱱᱟ, ᱛᱚ ᱥᱳᱥᱟᱞ ᱢᱤᱰᱤᱭᱟ ᱴᱷᱮᱱ ᱦᱚᱸᱵᱤᱱ ᱟᱲᱟᱜ ᱦᱩᱭ ᱟᱠᱟᱫᱼᱟ᱾ ᱟᱫᱚ ᱟᱹᱞᱤᱧ ᱢᱟᱞᱤᱧ ᱠᱷᱚᱡᱚᱜᱚᱜ ᱠᱟᱱᱟ ᱛᱮᱦᱮᱧ ᱜᱮ ᱡᱟᱦᱟᱱᱟᱜ ᱵᱤᱱ ᱴᱷᱤᱠᱟᱹ ᱟᱹᱞᱤᱧᱟ᱾ ᱦᱳᱭ ᱠᱤ ᱵᱟᱠᱷᱟᱱ ᱵᱟᱝ᱾ ᱟᱹᱞᱤᱧ 100 ᱫᱤᱱ ᱫᱚ ᱵᱟᱹᱞᱤᱧ ᱫᱟᱹᱲ ᱫᱟᱲᱮᱭᱟᱜᱼᱟ, ᱪᱮ 100 ᱫᱤᱱ ᱦᱚᱯᱚᱱ ᱦᱚᱸ ᱵᱟᱹᱞᱤᱧ ᱟᱹᱜᱩ ᱫᱟᱲᱮᱭᱟᱠᱚᱣᱟ᱾ ᱟᱹᱞᱤᱧ ᱱᱤᱛᱚᱜ ᱯᱩᱱᱭᱟᱹ ᱜᱟᱹᱰᱤ ᱵᱷᱟᱲᱟ ᱟᱠᱟᱱᱟ, ᱥᱟᱺᱜᱤᱧ ᱠᱷᱚᱱ ᱞᱤᱧ ᱦᱤᱡᱩᱜ ᱠᱟᱱᱟ᱾ ᱛᱚ ᱟᱹᱞᱤᱧ ᱫᱚ ᱠᱩᱲᱤᱭᱟᱜ ᱯᱟᱦᱴᱟ ᱢᱟᱛᱚ ᱡᱚᱛᱚᱣᱟᱜ ᱫᱟᱭᱤᱛᱛᱚ ᱵᱤᱱ ᱦᱟᱛᱟᱣ ᱫᱟᱲᱮᱭᱟᱜ ᱠᱟᱱᱟ, ᱡᱚᱛᱚᱣᱟᱜ ᱵᱤᱱ ᱞᱟᱹᱭ ᱫᱟᱲᱮᱭᱟᱜ ᱠᱟᱱᱟ᱾ ᱛᱚ ᱠᱚᱲᱟ ᱯᱟᱦᱴᱟ ᱞᱟᱹᱜᱤᱫ ᱩᱱᱟᱹᱜ ᱥᱟᱺᱜᱤᱧ ᱠᱷᱚᱱ ᱞᱮ ᱦᱮᱡ ᱟᱠᱟᱱᱟ, ᱟᱞᱮ ᱫᱚ ᱫᱟᱜ ᱦᱚᱸ ᱵᱟᱹᱱᱩᱜᱼᱟ, ᱫᱟᱠᱟ ᱦᱚᱸ ᱵᱟᱹᱱᱩᱜᱼᱟ᱾ ᱩᱱᱟᱹᱜ ᱥᱟᱸᱜᱮ ᱦᱚᱯᱚᱱᱤᱧ ᱟᱹᱜᱩ ᱟᱠᱟᱫ ᱠᱚᱣᱟ, 100 ᱫᱷᱟᱣ ᱫᱚ ᱵᱟᱹᱧ ᱟᱹᱜᱩ ᱫᱟᱲᱮᱭᱟᱠᱚᱣᱟ᱾ ᱢᱟᱹᱡᱷᱤ ᱵᱟᱵᱟ, ᱟᱹᱵᱤᱱ ᱜᱮ ᱫᱚᱦᱲᱟ ᱫᱚᱵᱤᱱ ᱪᱟᱞᱟᱜᱼᱟ᱾ ᱟᱹᱵᱤᱱ ᱡᱟᱦᱟᱸ ᱦᱤᱞᱳᱜ ᱵᱤᱱ ᱰᱮᱴᱟ, ᱚᱱᱟ ᱰᱮᱴ ᱦᱤᱞᱳᱜ ᱟᱹᱵᱤᱱ ᱵᱤᱱ ᱤᱫᱤ ᱠᱚᱣᱟ ᱦᱚᱯᱚᱱ᱾ ᱟᱹᱞᱤᱧᱟᱜ ᱢᱮᱱ ᱫᱚ ᱤᱱᱟᱹ᱾ ᱟᱫᱚ ᱱᱚᱣᱟ ᱠᱟᱛᱷᱟ ᱵᱤᱱ ᱢᱮᱱ ᱠᱮᱜᱼᱟ ᱡᱮ, ᱢᱟᱱᱮ, ᱟᱹᱞᱤᱧ ᱤᱫᱤ ᱠᱚᱣᱟ ᱱᱚᱰᱮᱱ ᱠᱚ᱾ ᱟᱫᱚ ᱟᱹᱞᱤᱧ ᱦᱚᱸᱞᱤᱧ ᱠᱩᱞᱤ ᱡᱚᱝᱟ ᱟᱰᱮᱯᱟᱥᱮ ᱢᱟᱹᱡᱷᱤ ᱵᱟᱵᱟ ᱴᱷᱮᱱ ᱠᱷᱚᱱ, ᱱᱚᱣᱟ ᱫᱚ ᱚᱠᱟᱨᱮ ᱦᱩᱭᱩᱜᱼᱟ, ᱚᱠᱟ ᱴᱷᱟᱶ ᱨᱮ ᱦᱩᱭᱩᱜᱼᱟ, ᱩᱱᱟᱹᱜ ᱱᱟᱦᱟᱜ ᱟᱹᱞᱤᱧ ᱵᱟᱹᱞᱤᱧ ᱵᱟᱰᱟᱭᱟ᱾ ᱠᱩᱲᱤ ᱯᱟᱥᱴᱟ ᱨᱮ ᱦᱩᱭᱩᱜᱼᱟ, ᱥᱮ ᱠᱚᱲᱟ ᱯᱟᱥᱴᱟ ᱨᱮ ᱦᱩᱭᱩᱜᱼᱟ, ᱥᱮ ᱢᱩᱠᱟᱹᱢ ᱨᱮ ᱦᱩᱭᱩᱜᱼᱟ, ᱥᱮ ᱫᱮᱥ ᱯᱟᱨᱜᱟᱱᱟ ᱴᱷᱮᱱ ᱦᱩᱭᱩᱜᱼᱟ᱾ ᱟᱹᱞᱤᱧ ᱚᱱᱟᱞᱤᱧ ᱵᱟᱰᱟᱭ ᱡᱚᱝᱟᱜᱼᱟ, ᱛᱟᱨᱯᱚᱨᱮ ᱟᱹᱵᱤᱱ ᱦᱚᱸᱞᱤᱧ ᱡᱟᱱᱟᱣ ᱨᱩᱣᱟᱹᱲ ᱟᱹᱵᱤᱱᱟ᱾ ᱵᱩᱡᱷᱟᱹᱣ ᱥᱮ? ᱟᱨ ᱱᱚᱣᱟ ᱟᱹᱵᱤᱱ ᱵᱤᱱ ᱢᱮᱱᱮᱫᱼᱟ ᱡᱮ ᱛᱮᱦᱮᱧ ᱜᱮ ᱟᱹᱞᱤᱧ ᱫᱚ ᱯᱷᱟᱭᱱᱟᱞ ᱞᱤᱧ ᱵᱤᱱ, ᱵᱟᱭ ᱦᱩᱭ ᱫᱟᱲᱮ ᱠᱚᱜᱼᱟ᱾ ᱦᱟᱸᱰᱮᱱᱤᱡ ᱟᱥᱟᱢᱤ, ᱠᱚᱲᱟ ᱯᱟᱥᱴᱟ ᱨᱤᱱᱤᱡ, ᱠᱩᱲᱤ ᱯᱟᱥᱴᱟ ᱨᱤᱱᱤᱡ ᱟᱥᱟᱢᱤ, ᱦᱟᱸᱰᱮᱱᱤᱡ ᱢᱟᱹᱡᱷᱤ, ᱱᱚᱰᱮᱱᱤᱡ ᱢᱟᱹᱡᱷᱤ, ᱟᱰᱮ ᱯᱟᱥᱮ ᱢᱟᱹᱡᱷᱤ, ᱡᱚᱛᱚ ᱦᱚᱲ ᱢᱤᱫ ᱴᱷᱮᱱ ᱫᱩᱲᱩᱵ ᱠᱟᱛᱮ ᱵᱟᱝ ᱜᱚᱴᱟ ᱞᱮᱱᱠᱷᱟᱱ ᱱᱚᱣᱟ ᱡᱤᱱᱤᱥᱴᱟ ᱵᱟᱝ ᱯᱷᱟᱭᱱᱟᱞᱚᱜᱼᱟ᱾ ᱟᱹᱵᱤᱱ ᱵᱤᱱ ᱧᱟᱢ ᱠᱟᱱᱟ ᱡᱮ ᱛᱮᱦᱮᱧ ᱜᱮᱞᱤᱧ ᱯᱷᱟᱭᱱᱟᱞ ᱜᱚᱫ ᱠᱟᱜᱼᱟ᱾ ᱟᱨᱮ, ᱱᱚᱣᱟ ᱱᱚᱝᱠᱟᱱ ᱡᱤᱱᱤᱥ ᱠᱟᱱᱟ ᱡᱮ ᱛᱮᱦᱮᱧ ᱢᱤᱫ ᱫᱤᱱ ᱨᱮᱫᱚ ᱱᱚᱣᱟ ᱡᱤᱱᱤᱥ ᱫᱚ ᱵᱟᱭ ᱯᱷᱟᱭᱱᱟᱞᱚᱜᱼᱟ᱾ ᱢᱤᱫ ᱥᱤᱧ, ᱢᱤᱫ ᱧᱤᱫᱟᱹ, ᱯᱮ ᱥᱤᱧ, ᱯᱮ ᱧᱤᱫᱟᱹ ᱚᱱᱠᱟ ᱦᱚᱸ ᱫᱩᱲᱩᱵ ᱢᱮᱱᱟᱜᱼᱟ᱾ ᱱᱚᱣᱟ ᱫᱚ ᱮᱱ ᱮᱱᱟᱝ ᱱᱚᱣᱟ ᱡᱤᱱᱤᱥᱴᱟ ᱫᱚ ᱯᱷᱟᱭᱱᱟᱞᱚᱜᱼᱟ᱾ ᱟᱨ ᱟᱹᱵᱤᱱ ᱡᱮ ᱥᱚᱰᱚᱨ ᱵᱤᱱ ᱧᱟᱢ ᱠᱟᱱᱟ ᱡᱮ ᱛᱮᱦᱮᱧ ᱜᱮᱞᱤᱧ ᱯᱷᱟᱭᱱᱟᱞ ᱜᱚᱫ ᱟᱹᱵᱤᱱᱟ, ᱵᱟᱭ ᱦᱩᱭ ᱫᱟᱲᱮᱭᱟᱜᱼᱟ᱾ ᱚᱱᱟ ᱠᱷᱟᱹᱛᱤᱨ ᱟᱹᱞᱤᱧ ᱞᱤᱧ ᱞᱟᱹᱭ ᱟᱠᱟᱫᱼᱟ ᱡᱮ ᱟᱹᱞᱤᱧ ᱜᱮ ᱱᱟᱦᱟᱜ ᱪᱤᱴᱷᱤ ᱞᱤᱧ ᱵᱷᱮᱡᱟ ᱟᱹᱵᱤᱱᱟ, ᱩᱱ ᱡᱚᱠᱷᱚᱱ ᱵᱚ ᱫᱩᱲᱩᱵᱼᱟ᱾ ᱟᱨ ᱟᱹᱞᱤᱧ ᱦᱚᱸ ᱵᱟᱹᱞᱤᱧ ᱢᱮᱱᱟ ᱡᱮ ᱤᱱᱟᱹ ᱦᱤᱞᱳᱜ ᱯᱷᱟᱭᱱᱟᱞ ᱩᱛᱟᱹᱨᱚᱜᱼᱟ ᱢᱮᱱᱛᱮ᱾ ᱚᱱᱟ ᱠᱷᱟᱹᱛᱤᱨ ᱟᱹᱞᱤᱧ ᱢᱮᱱᱮᱫᱼᱟ ᱡᱮ ᱵᱟᱝ ᱦᱩᱭ ᱫᱟᱲᱮᱭᱟᱜᱼᱟ ᱛᱮᱦᱮᱧ ᱫᱚ, ᱛᱮᱦᱮᱧ ᱫᱚ ᱱᱚᱝᱠᱟ ᱜᱮᱵᱚ ᱪᱟᱵᱟ ᱠᱟᱜᱼᱟ᱾ ᱟᱫᱚ ᱱᱩᱠᱤᱱ ᱦᱟᱸᱜ ᱱᱤᱛᱚᱜ ᱫᱚ ᱵᱟᱹᱱᱩᱜ ᱠᱤᱱᱟ᱾ ᱛᱚᱵᱮ ᱚᱱᱟ ᱠᱟᱛᱷᱟ ᱠᱚᱫᱚ ᱱᱟᱜ ᱟᱞᱚ ᱠᱚ ᱟᱹᱲᱤᱥᱚᱜᱼᱟ᱾ ᱡᱚᱦᱟᱨ ᱜᱮ, ᱟᱹᱞᱤᱧ ᱛᱩᱨᱥᱤ ᱴᱩᱰᱩ ᱢᱟᱹᱡᱷᱤ ᱵᱟᱵᱟ, ᱟᱹᱞᱤᱧ ᱱᱚᱣᱟ ᱴᱚᱞᱟ ᱨᱤᱱ ᱢᱟᱹᱡᱷᱤ ᱵᱟᱵᱟ ᱠᱟᱱᱟᱞᱤᱧ᱾ ᱱᱚᱣᱟ ᱠᱩᱠᱞᱤ ᱞᱤᱧ ᱫᱚᱦᱚ ᱞᱮᱫᱼᱟ ᱡᱮ ᱟᱹᱞᱤᱧ ᱧᱩᱛᱩᱢ ᱞᱤᱧ ᱫᱚᱦᱚ ᱞᱮᱫ ᱜᱮᱭᱟ ᱡᱮ ᱱᱚᱣᱟ ᱢᱟᱫᱷᱚ ᱴᱩᱰᱩᱣᱟᱜ ᱟᱨ ᱱᱚᱣᱟ ᱞᱚᱵᱚ ᱦᱟᱸᱥᱫᱟᱜᱟᱜ ᱟᱹᱞᱤᱧ ᱠᱩᱠᱞᱤ, ᱦᱳᱭ, ᱱᱚᱣᱟ ᱱᱟᱹᱭᱦᱟᱹᱨ ᱛᱟᱞᱤ, ᱱᱟᱹᱭᱦᱟᱹᱨ ᱛᱟᱭ ᱱᱟᱦᱟᱜ᱾ ᱟᱨ ᱱᱚᱣᱟ ᱫᱩᱲᱩᱵ ᱛᱟᱦᱮᱸ ᱠᱟᱱᱟ ᱡᱮ ᱥᱟᱠᱟᱢ ᱚᱲᱮᱡ ᱨᱮᱭᱟᱜ ᱨᱟᱠᱟᱵ ᱛᱟᱦᱮᱸ ᱠᱟᱱᱟ᱾ ᱟᱫᱚ ᱟᱹᱞᱤᱧ ᱚᱱᱠᱟ ᱜᱮᱞᱤᱧ ᱵᱩᱡᱷᱟᱹᱣ ᱟᱹᱪᱩᱨ ᱠᱮᱜᱼᱟ, ᱱᱚᱣᱟ ᱟᱹᱞᱤᱧ ᱥᱩᱢᱩᱝ ᱛᱮ ᱵᱟᱝ ᱜᱮᱞᱤᱧ ᱫᱟᱲᱮᱭᱟᱜ ᱠᱟᱱᱟ᱾ ᱟᱫᱚ ᱚᱱᱟ ᱤᱫᱤ ᱠᱟᱛᱮ ᱤᱱᱟᱹ ᱦᱤᱞᱳᱜ ᱡᱟᱦᱟᱸ ᱞᱮ ᱠᱩᱠᱞᱤ ᱞᱮ ᱜᱚᱴᱟ ᱞᱮᱜᱼᱟ, ᱚᱸᱰᱮᱱᱤᱡ ᱢᱟᱹᱡᱷᱤ ᱵᱟᱵᱟ ᱫᱚ ᱵᱟᱝᱜᱮ ᱦᱮᱡ ᱞᱮᱱ ᱛᱟᱦᱮᱸ ᱠᱟᱱᱟ᱾ ᱠᱮᱵᱚᱞ ᱞᱚᱵᱚ ᱦᱟᱸᱥᱫᱟ ᱟᱡ ᱵᱟᱵᱟᱭ ᱦᱮᱡ ᱞᱮᱱᱟ, ᱥᱟᱶᱛᱮ ᱠᱚᱲᱟ ᱜᱤᱫᱽᱨᱟᱹ ᱵᱟᱨᱭᱟ ᱠᱤᱱ ᱦᱮᱡ ᱞᱮᱱ ᱛᱟᱦᱮᱸ, ᱥᱟᱶᱛᱮ ᱟᱞᱮ ᱱᱚᱣᱟ ᱠᱚᱨᱮᱱ ᱦᱚᱲ ᱦᱚᱸᱠᱚ ᱛᱟᱦᱮᱸ ᱠᱟᱱᱟ ᱟᱨ ᱟᱹᱞᱤᱧ ᱦᱚᱸᱞᱤᱧ ᱛᱟᱦᱮᱸ ᱠᱟᱱᱟ᱾ ᱟᱫᱚ ᱚᱱᱟ ᱤᱫᱤ ᱠᱟᱛᱮ ᱞᱮ ᱜᱚᱴᱟ ᱞᱮᱫ ᱛᱟᱦᱮᱸᱫ᱾ ᱟᱫᱚ ᱛᱮᱦᱮᱧ ᱫᱩᱲᱩᱵ ᱛᱟᱦᱮᱸ ᱠᱟᱱᱟ 14 ᱛᱟᱹᱨᱤᱠᱷ᱾ ᱟᱫᱚ ᱵᱟᱝᱜᱮ ᱦᱩᱭ ᱫᱟᱲᱮᱭᱟᱫᱼᱟ᱾ ᱟᱹᱞᱤᱧ ᱚᱱᱟ ᱵᱟᱹᱞᱤᱧ ᱜᱚᱴᱟ ᱞᱮᱫᱼᱟ ᱡᱮ ᱵᱟᱹᱞᱤᱧ ᱫᱟᱲᱮᱭᱟᱜ ᱦᱤᱥᱟᱹᱵ ᱛᱮ ᱟᱹᱞᱤᱧ ᱮᱠᱞᱟ ᱛᱮ, ᱚᱱᱟ ᱦᱤᱥᱟᱹᱵ ᱛᱮ ᱟᱹᱞᱤᱧ ᱞᱤᱧ ᱛᱷᱩᱠᱟᱹᱢ ᱫᱚᱦᱚ ᱟᱠᱟᱫᱼᱟ᱾ ᱦᱟᱯᱮᱱ ᱫᱤᱱ ᱨᱮ ᱟᱨᱦᱚᱸ ᱱᱚᱣᱟ ᱦᱤᱡᱩᱜᱼᱟ ᱟᱨ ᱞᱤᱧ ᱜᱚᱴᱟᱭ ᱜᱮᱭᱟ ᱱᱟᱦᱟᱜ ᱫᱚᱦᱲᱟ ᱦᱚᱦᱚᱭ ᱛᱮ᱾ ᱛᱚ ᱜᱟᱛᱮ ᱠᱚ, ᱵᱷᱤᱰᱤᱭᱳ ᱯᱮ ᱧᱮᱞ ᱠᱮᱫ ᱛᱟᱵᱚᱱ ᱜᱮᱭᱟ, ᱟᱨ ᱱᱚᱜᱼᱚ ᱱᱚᱝᱠᱟ ᱵᱤᱪᱟᱹᱨ ᱠᱮᱫᱟ ᱠᱚ ᱡᱮ ᱵᱚᱞᱮ ᱱᱤᱭᱟᱹ ᱫᱚ ᱵᱟᱝ ᱯᱷᱟᱭᱱᱮᱞ ᱞᱮᱱᱟ᱾ ᱛᱚ ᱦᱤᱡᱩᱜ ᱦᱟᱸᱜ ᱟᱹᱰᱤ ᱞᱚᱜᱚᱱ ᱜᱮ ᱱᱤᱭᱟᱹ ᱯᱷᱟᱭᱱᱮᱞ ᱵᱷᱤᱰᱤᱭᱳ, ᱡᱟᱦᱟᱸ ᱫᱚ ᱞᱚᱵᱚ ᱟᱨ ᱢᱟᱫᱷᱚ ᱦᱟᱸᱥᱫᱟ ᱛᱟᱹᱠᱤᱱ ᱛᱟᱞᱟᱨᱮ ᱱᱩᱠᱤᱱᱟᱜ ᱪᱮᱫ ᱞᱮᱠᱟ ᱵᱤᱪᱟᱹᱨ ᱦᱩᱭᱩᱜ ᱠᱟᱱᱟ ᱦᱟᱸᱜ᱾ ᱛᱚ ᱠᱚᱭᱚᱜ ᱦᱚᱨ ᱨᱮᱵᱚᱱ ᱛᱟᱦᱮᱱᱟ ᱟᱨ ᱤᱧ ᱦᱚᱸ ᱠᱚᱭᱚᱜ ᱦᱚᱨ ᱨᱤᱧ ᱛᱟᱦᱮᱱᱟ ᱦᱟᱸᱜ᱾ ᱟᱨ ᱟᱥᱟᱭᱮᱫᱟᱹᱧ ᱡᱮ ᱵᱚᱞᱮ ᱱᱩᱠᱤᱱᱟᱜ ᱫᱩᱞᱟᱹᱲ ᱢᱚᱡᱽ ᱡᱮᱢᱚᱱ ᱦᱩᱭ ᱠᱚᱜ, ᱪᱮᱫᱟᱜ ᱥᱮ ᱟᱹᱰᱤ ᱟᱭᱢᱟ ᱚᱰᱤᱭᱮᱱᱥ ᱩᱱᱠᱩ ᱠᱚ ᱠᱩᱥᱤᱭᱟᱭ ᱠᱟᱱ ᱜᱮᱭᱟ᱾ ᱢᱟᱫᱷᱚ ᱦᱟᱸᱥᱫᱟ ᱪᱮᱫ ᱜᱟᱹᱞᱛᱤ ᱦᱚᱸ ᱵᱟᱹᱱᱩᱜᱼᱟ, ᱚᱱᱠᱟ ᱵᱩᱡᱷᱟᱹᱜ ᱠᱟᱱᱟ ᱮᱱᱛᱮᱫ᱾ ᱛᱚ ᱦᱟᱸᱜ ᱯᱷᱩᱞ ᱦᱟᱸᱜ ᱦᱮᱡ ᱞᱮᱱᱠᱷᱟᱱ ᱱᱤᱭᱟᱹ ᱡᱟᱦᱟᱸ ᱮᱱᱛᱮᱫ ᱵᱤᱪᱟᱹᱨ, ᱛᱚ ᱩᱱ ᱨᱮᱜᱮ ᱵᱩᱡᱷᱟᱹᱜ ᱦᱟᱸᱜ ᱟᱨ ᱪᱮᱫ ᱞᱮᱠᱟ ᱱᱤᱭᱟᱹ ᱨᱮ ᱵᱤᱪᱟᱹᱨ ᱵᱚᱱ ᱧᱮᱞ ᱧᱟᱢᱟ ᱟᱵᱚ ᱦᱚᱸ ᱡᱚᱛᱚ ᱦᱚᱲ ᱠᱚᱜᱮ᱾ ᱛᱚ ᱚᱱᱟ ᱤᱭᱠᱟᱹᱛᱮ ᱦᱟᱸᱜ ᱱᱤᱭᱟᱹ ᱟᱹᱰᱤ ᱩᱥᱟᱹᱨᱟ ᱱᱤᱭᱟᱹ ᱟᱯᱰᱮᱴ ᱤᱧ ᱮᱢᱟ ᱵᱚᱱᱟ ᱦᱟᱸᱜ ᱱᱤᱭᱟᱹ ᱪᱮᱱᱮᱞ ᱨᱮᱜᱮ᱾ ᱛᱚ ᱚᱱᱟᱛᱮ ᱪᱮᱱᱮᱞ ᱫᱚ ᱥᱟᱵᱥᱠᱨᱟᱭᱤᱵ ᱠᱟᱛᱟ ᱵᱚᱱ ᱯᱮ ᱦᱟᱸᱜ, ᱟᱹᱰᱤ ᱞᱚᱜᱚᱱ ᱜᱮ ᱡᱚᱛᱚ ᱠᱷᱚᱱ ᱞᱟᱦᱟᱨᱮ ᱱᱤᱭᱟᱹ ᱵᱷᱤᱰᱤᱭᱳᱧ ᱟᱹᱜᱩᱭ ᱛᱟᱵᱚᱱᱟ ᱦᱟᱸᱜ᱾ ᱛᱚ ᱡᱚᱠᱷᱚᱱ ᱜᱮ ᱦᱟᱸᱜ ᱱᱤᱭᱟᱹ ᱠᱚ ᱵᱤᱪᱟᱹᱨᱟ, ᱛᱚ ᱛᱚᱠᱷᱚᱱ ᱜᱮ ᱱᱤᱭᱟᱹ ᱵᱷᱤᱰᱤᱭᱳ ᱫᱚ ᱦᱤᱡᱩᱜ ᱛᱟᱵᱚᱱᱟ᱾ ᱛᱚ ᱚᱱᱟ ᱤᱭᱠᱟᱹᱛᱮ ᱪᱮᱱᱮᱞ ᱫᱚ ᱥᱟᱵᱥᱠᱨᱟᱭᱤᱵ ᱠᱟᱛᱟ ᱵᱚᱱ ᱯᱮ᱾ ᱛᱚ ᱢᱟ ᱛᱚᱵᱮ ᱛᱮᱦᱮᱧᱟᱜ ᱵᱷᱤᱰᱤᱭᱳ ᱫᱚ ᱱᱤᱱᱟᱹᱜ ᱢᱟᱨᱟᱝ ᱜᱮ ᱛᱟᱦᱮᱸ ᱠᱟᱱᱟ᱾ ᱟᱨ ᱵᱤᱪᱟᱹᱨ ᱨᱮ ᱪᱮᱫ ᱞᱮᱠᱟ ᱠᱚ ᱞᱟᱹᱭ ᱠᱮᱫᱟ, ᱟᱨ ᱡᱟᱹᱨᱩᱲ ᱡᱟᱹᱱᱤᱡ ᱯᱮ ᱟᱸᱡᱚᱢ ᱠᱮᱫ ᱜᱮᱭᱟ᱾ ᱛᱚ ᱠᱚᱢᱮᱱᱴ ᱨᱮ ᱚᱱᱟ ᱠᱚᱨᱮᱱᱟᱜ ᱨᱟᱭ ᱠᱚᱦᱚᱸ ᱞᱟᱹᱭ ᱛᱟᱵᱚᱱ ᱯᱮ ᱡᱮ ᱵᱚᱞᱮ ᱪᱮᱫ ᱞᱮᱠᱟ ᱴᱷᱤᱠ ᱜᱮ ᱦᱩᱭ ᱞᱮᱱᱟ ᱥᱮ ᱴᱷᱤᱠ ᱫᱚ ᱵᱟᱝ ᱦᱩᱭ ᱞᱮᱱᱟ᱾ ᱛᱚ ᱢᱟ ᱛᱚᱵᱮ ᱢᱩᱪᱟᱹᱫ ᱡᱚᱦᱟᱨ, ᱵᱟᱭ ᱵᱟᱭ᱾